ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱫ ᱰᱚᱜᱽ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱞᱟᱲᱟᱣ ᱫᱚ ᱟᱞᱚᱵᱚᱱ ᱦᱤᱲᱤᱧ ᱢᱟ᱾ ᱚᱲᱟᱜ ᱨᱮᱜᱮ 5 ᱢᱟᱦᱟ ᱪᱷᱩᱴᱤ ᱠᱟᱴᱟᱣ ᱠᱟᱛᱮᱫ ᱛᱮᱦᱮᱧ ᱜᱮ ᱞᱩᱞᱠᱟᱹ ᱫᱚ ᱪᱟᱹᱠᱨᱤ ᱴᱷᱮᱱᱮ ᱪᱟᱞᱟᱣ ᱮᱱᱟ᱾ ᱵᱟᱝᱢᱟ ᱜᱟᱯᱟ ᱜᱮ ᱴᱮᱱᱮᱥᱯᱟᱨ ᱫᱤᱱ ᱛᱟᱭ, ᱚᱱᱟᱛᱮ ᱪᱷᱩᱴᱤ ᱦᱟᱛᱟᱣ ᱠᱟᱛᱮᱫ ᱥᱟᱱᱟᱢ ᱠᱚ ᱦᱮᱡ ᱞᱮᱱᱟ᱾ ᱫᱚᱥᱟᱨ ᱦᱤᱞᱳᱜ ᱯᱷᱚᱨᱤᱫᱯᱩᱨ ᱛᱷᱟᱱᱟ ᱛᱮ 2 ᱥᱮᱨᱢᱟ ᱩᱢᱮᱨ ᱨᱮᱱ ᱠᱚᱲᱟ ᱜᱤᱫᱽᱨᱟᱹ ᱨᱤᱱᱤᱡ ᱛᱮᱫ ᱟᱨ ᱮᱸᱜᱟᱛ ᱛᱮᱫ ᱥᱟᱞᱟᱜ ᱠᱚ ᱥᱮᱴᱮᱨ ᱮᱱᱟ᱾ ᱞᱟᱦᱟ ᱛᱮᱜᱮ ᱵᱷᱟᱲᱟ ᱚᱲᱟᱜ ᱫᱚᱭ ᱴᱷᱤᱠ ᱦᱚᱴᱚ ᱞᱮᱫᱟ ᱯᱷᱚᱨᱤᱫᱯᱩᱨ ᱛᱷᱟᱱᱟ ᱠᱷᱚᱱ ᱡᱟᱦᱟᱸᱭ ᱵᱚᱫᱞᱤᱜ ᱠᱟᱱ, ᱩᱱᱤ ᱵᱷᱟᱱᱩ ᱥᱤᱝ ᱨᱮᱱ ᱢᱤᱫ ᱩᱯᱨᱩᱢ ᱜᱟᱛᱮ ᱨᱚᱛᱚᱱ ᱢᱟᱱᱰᱤ ᱜᱮ ᱚᱲᱟᱜ ᱫᱚᱭ ᱧᱟᱢ ᱠᱟᱣᱟᱫ ᱠᱚᱣᱟ᱾ ᱵᱷᱟᱱᱩ ᱥᱤᱝ ᱞᱩᱞᱠᱟᱹᱭ ᱢᱮᱛᱟᱫᱮ ᱛᱟᱦᱮᱸᱫ, "ᱥᱚᱨᱮᱱ ᱫᱟ, ᱱᱚᱰᱮ ᱱᱤᱛᱚᱜ ᱫᱚ ᱵᱷᱟᱜᱮ ᱡᱟᱭᱜᱟ ᱦᱩᱭ ᱟᱠᱟᱱᱟ᱾ ᱟᱨ ᱤᱧ ᱨᱮᱱ ᱜᱟᱛᱮ ᱱᱩᱭ ᱨᱚᱛᱚᱱ ᱢᱟᱱᱰᱤ ᱱᱚᱣᱟ ᱟᱛᱳ ᱨᱮᱱ ᱦᱚᱲ, ᱚᱵᱚᱥᱥᱚ ᱵᱮᱠᱟᱨ ᱜᱮᱭᱟᱭ, ᱱᱤᱛ ᱫᱷᱟᱹᱨᱤᱡ ᱡᱟᱦᱟᱸ ᱮᱴᱠᱮᱴᱚᱬᱮ ᱜᱮᱢ ᱞᱟᱹᱭ ᱟᱭᱟ, ᱥᱩᱨᱟᱹᱦᱟ ᱠᱟᱛᱟᱢᱟᱭ᱾ ᱟᱹᱰᱤ ᱵᱷᱟᱹᱜᱤ ᱠᱚᱲᱟ ᱠᱟᱱᱟᱭ᱾ ᱤᱧᱟᱹᱜ ᱡᱟᱦᱟᱸ ᱢᱚᱱᱮ ᱦᱩᱭ ᱟᱠᱟᱱᱟ, ᱦᱚᱲ ᱩᱯᱠᱟᱹᱨ ᱞᱟᱹᱜᱤᱫ ᱦᱚᱸ ᱨᱚᱛᱚᱱ ᱫᱚᱭ ᱡᱟᱱᱟᱢ ᱟᱠᱟᱱᱟ᱾" ᱨᱚᱛᱚᱱ ᱞᱩᱞᱠᱟᱹ ᱥᱮᱫ ᱠᱚᱭᱚᱜ ᱠᱟᱛᱮ ᱡᱚᱦᱟᱨ ᱛᱩᱞᱩᱡ ᱢᱩᱞᱩᱡ ᱢᱟᱪᱷᱟᱭ ᱞᱟᱸᱫᱟ ᱠᱮᱫᱟ᱾ ᱞᱩᱞᱠᱟᱹ ᱦᱚᱸᱭ ᱡᱚᱦᱟᱨ ᱨᱩᱣᱟᱹᱲ ᱠᱮᱫᱟ᱾ ᱱᱚᱛᱮ ᱵᱷᱤᱛᱨᱤ ᱵᱷᱤᱛᱨᱤ ᱛᱮ ᱫᱩᱠ ᱛᱮᱭ ᱡᱟᱫᱜᱚᱜ ᱠᱟᱱᱟ ᱨᱚᱛᱚᱱ, ᱪᱮᱫᱟᱜ ᱥᱮ ᱩᱱᱤ ᱨᱮᱱ ᱩᱯᱨᱩᱢ ᱜᱟᱛᱮ ᱵᱷᱟᱱᱩ ᱯᱩᱞᱤᱥ ᱠᱚ ᱴᱮᱱᱮᱥᱯᱟᱨᱮ ᱠᱟᱱᱛᱮ ᱟᱹᱰᱤ ᱵᱟᱹᱲᱤᱡ ᱜᱮᱭ ᱵᱩᱡᱷᱟᱹᱣ ᱮᱫᱟ᱾ ᱟᱨ ᱵᱟᱝ ᱩᱯᱨᱩᱢ ᱡᱟᱭᱜᱟ ᱨᱮ ᱮᱨᱟ ᱜᱤᱫᱽᱨᱟᱹ ᱟᱛᱮ ᱛᱟᱦᱮᱱ ᱨᱮ ᱨᱚᱛᱚᱱ ᱥᱟᱶ ᱩᱯᱨᱩᱢ ᱫᱚ ᱡᱟ ᱩᱰᱤᱡ ᱜᱮ ᱞᱩᱞᱠᱟᱹ ᱫᱚ ᱢᱤᱫ ᱟᱹᱭᱫᱟᱹᱨ ᱞᱮᱠᱟ ᱜᱮᱭ ᱵᱩᱡᱽ ᱛᱤᱭᱳᱜ ᱠᱮᱫᱟ᱾ ᱚᱲᱟᱜ ᱨᱮ ᱥᱟᱱᱟᱢ ᱠᱚ ᱥᱟᱡᱟᱣ ᱜᱩᱪᱷᱟᱹᱣ ᱛᱮ ᱵᱷᱟᱜᱮ ᱜᱮ ᱚᱠᱛᱚ ᱫᱚ ᱞᱟᱜᱟᱣ ᱮᱱᱟ᱾ ᱨᱚᱛᱚᱱ ᱦᱚᱸᱭ ᱜᱚᱲᱚᱣᱟᱫ ᱠᱚᱜᱮᱭᱟ᱾ ᱠᱤᱫᱩᱵ ᱵᱟᱲᱟ ᱠᱟᱛᱮᱫ ᱠᱚ ᱜᱤᱛᱤᱡ ᱮᱱᱟ᱾ ᱴᱷᱤᱠ ᱧᱤᱫᱟᱹ 2 ᱵᱟᱡᱟ ᱚᱠᱛᱮ ᱢᱤᱫ ᱫᱷᱟᱣ ᱪᱮᱞᱮ ᱨᱟᱜ ᱞᱮᱠᱟ ᱪᱚᱝ ᱞᱩᱞᱠᱟᱹ ᱟᱡ ᱜᱚᱭ ᱟᱸᱡᱚᱢ ᱠᱮᱫᱟ᱾ ᱞᱩᱞᱠᱟᱹᱭ ᱦᱚᱦᱚ ᱟᱫᱮᱭᱟ᱾ ᱨᱚᱲ ᱟᱸᱡᱚᱢ ᱛᱮ ᱞᱩᱞᱠᱟᱹ ᱨᱤᱱᱤᱡ ᱛᱮᱫ ᱦᱚᱸᱭ ᱵᱮᱨᱮᱫ ᱮᱱᱟ᱾ ᱥᱟᱹᱨᱤ ᱜᱮᱛᱚ, ᱚᱛᱚᱝ ᱛᱟᱭᱚᱢ ᱟᱨᱦᱚᱸ ᱵᱟᱨ ᱫᱷᱟᱣ ᱨᱟᱜ ᱟᱸᱡᱚᱢ ᱮᱱᱟ, ᱜᱤᱫᱽᱨᱟᱹ ᱨᱟᱜ ᱞᱮᱠᱟ᱾ ᱵᱚᱛᱚᱨ ᱜᱮ ᱯᱮᱱᱮ ᱦᱚᱲ ᱠᱚ ᱠᱚᱯᱮᱭᱚᱜ ᱠᱟᱱᱟ᱾ ᱚᱲᱟᱜ ᱨᱮᱫᱚ ᱞᱟᱭᱤᱴ ᱡᱩᱞᱩᱜ ᱠᱟᱱᱟ, ᱢᱮᱱᱠᱷᱟᱱ ᱵᱟᱦᱨᱮ ᱨᱮᱫᱚ ᱠᱩᱭᱟᱹ ᱞᱮᱠᱟ ᱧᱩᱛ᱾ ᱟᱡ ᱜᱚᱣᱟᱜ ᱢᱟᱱᱟ ᱵᱟᱝ ᱟᱸᱡᱚᱢ ᱠᱟᱛᱮᱫ ᱜᱮ ᱯᱮ ᱵᱮᱴᱟᱨᱤ ᱴᱚᱨᱪ ᱞᱟᱭᱤᱴ ᱟᱨ ᱢᱤᱫᱴᱟᱝ ᱞᱟᱴᱷᱤ ᱥᱟᱵ ᱠᱟᱛᱮᱫ ᱞᱩᱞᱠᱟᱹᱭ ᱚᱰᱚᱠ ᱮᱱᱟ᱾ ᱥᱚᱸᱜᱮᱱ ᱠᱟᱱ ᱛᱟᱦᱮᱸᱫ ᱨᱤᱱᱤᱡ ᱛᱮᱫ ᱫᱚᱭ ᱢᱟᱱᱟ ᱨᱩᱣᱟᱹᱲ ᱠᱮᱫᱮᱭᱟ᱾ ᱞᱩᱞᱠᱟᱹ ᱩᱰᱩᱠ ᱛᱚᱨᱟ ᱞᱟᱭᱤᱴ ᱮ ᱴᱤᱯᱟᱹᱣ ᱠᱮᱫᱟ᱾ ᱪᱤᱞᱤ ᱦᱚᱸ ᱵᱟᱭ ᱧᱮᱞ ᱧᱟᱢ ᱞᱮᱫ ᱠᱚᱣᱟ᱾ ᱯᱩᱞᱤᱥ ᱪᱟᱹᱠᱨᱤ ᱧᱟᱢ ᱠᱟᱛᱮ ᱛᱤᱱᱟᱹᱜ ᱱᱤᱪᱚᱞ, ᱠᱷᱟᱨᱟᱝ ᱰᱷᱚᱰᱟ, ᱧᱩᱛ ᱧᱤᱫᱟᱹ, ᱠᱚᱢᱲᱚ ᱰᱮᱨᱟ, ᱜᱚᱡ ᱦᱚᱲ ᱦᱚᱨᱦᱚ, ᱮᱢᱟᱱ ᱮᱢᱟᱱ ᱡᱟᱭᱜᱟ ᱠᱚᱨᱮᱭ ᱰᱤᱭᱩᱴᱤ ᱟᱠᱟᱫᱟ᱾ ᱰᱤᱭᱩᱴᱤ ᱰᱤᱭᱩᱴᱤ ᱛᱮ ᱵᱚᱛᱚᱨ ᱪᱟᱵᱟ ᱧᱚᱜ ᱟᱠᱟᱱ ᱨᱮᱦᱚᱸ, ᱩᱭᱦᱟᱹᱨ ᱟᱹᱪᱩᱨ ᱠᱟᱛᱮ ᱦᱚᱲᱢᱚ ᱫᱚ ᱨᱩᱢᱩᱭᱚᱜ ᱠᱟᱱ ᱛᱟᱭᱟ᱾ ᱢᱤᱫᱴᱟᱝ ᱴᱷᱟᱠᱮᱫ ᱢᱮᱥᱟ ᱡᱷᱟᱹᱞ ᱥᱟᱦᱮᱫ ᱟᱲᱟᱜ ᱠᱟᱛᱮᱭ ᱨᱩᱣᱟᱹᱲ ᱮᱱᱟ᱾ ᱚᱲᱟᱜ ᱵᱚᱞᱚ ᱛᱚᱨᱟ ᱯᱮ ᱡᱚᱲ ᱢᱮᱫ ᱠᱚ ᱠᱚᱯᱭᱚᱜ ᱨᱚᱯᱚᱜ ᱜᱚᱫ ᱠᱮᱫᱟ᱾ ᱵᱚᱦᱚᱜ ᱨᱩᱠᱩ ᱛᱩᱞᱩᱡ ᱮ ᱢᱮᱱ ᱠᱮᱫᱟ, "ᱪᱤᱞᱤ ᱦᱚᱸ ᱵᱟᱹᱧ ᱧᱮᱞ ᱧᱟᱢ ᱞᱮᱫ ᱠᱚᱣᱟ᱾" ᱡᱷᱚᱛᱚ ᱦᱚᱲ ᱜᱮ ᱢᱤᱫ ᱜᱷᱟᱹᱲᱤᱡ ᱫᱩᱲᱩᱵ ᱛᱟᱭᱚᱢ ᱵᱚᱛᱚᱨ ᱢᱮᱥᱟ ᱡᱷᱟᱹᱞ ᱥᱟᱦᱮᱫ ᱟᱲᱟᱜ ᱠᱟᱛᱮᱫ ᱠᱚ ᱜᱤᱛᱤᱡ ᱥᱚᱡᱷᱮᱭᱮᱱᱟ᱾ ᱫᱚᱥᱟᱨ ᱦᱤᱞᱳᱜ ᱜᱮ ᱨᱚᱛᱚᱱ ᱱᱚᱣᱟ ᱠᱟᱛᱷᱟᱭ ᱞᱟᱹᱭᱟᱭ ᱠᱮᱭᱟ, ᱢᱮᱱᱠᱷᱟᱱ ᱩᱱᱤ ᱫᱚ ᱥᱮᱛᱟᱜ ᱨᱮ ᱯᱮᱲᱟ ᱚᱲᱟᱜ ᱮ ᱪᱟᱞᱟᱣ ᱟᱠᱟᱱᱟ᱾ ᱛᱤᱱ ᱧᱤᱫᱟᱹ ᱪᱚᱭ ᱨᱩᱣᱟᱹᱲ ᱦᱤᱡᱩᱜᱼᱟ᱾ ᱚᱱᱟᱛᱮ ᱠᱟᱛᱷᱟ ᱠᱟᱛᱷᱟ ᱛᱮ ᱟᱡ ᱨᱮᱱ ᱢᱤᱫ ᱠᱟᱹᱢᱤᱭᱟᱹ ᱜᱟᱛᱮ ᱥᱚᱱᱟᱛᱚᱱ ᱵᱟᱹᱵᱩᱭ ᱞᱟᱹᱭ ᱟᱫᱮᱭᱟ᱾ ᱟᱸᱡᱚᱢ ᱠᱟᱛᱮᱫ ᱥᱚᱱᱟᱛᱚᱱᱮ ᱢᱮᱱ ᱠᱮᱫᱟ, "ᱦᱩᱭ ᱫᱟᱲᱮᱭᱟᱜᱼᱟ ᱵᱷᱩᱛᱟᱹᱦᱟ ᱴᱩᱛᱟᱹᱦᱟ ᱚᱲᱟᱜ ᱟᱹᱰᱤ ᱫᱤᱱ ᱯᱷᱟᱸᱠᱟ ᱜᱮ ᱛᱟᱦᱮᱸ ᱠᱟᱱᱟ᱾ ᱚᱱᱟ ᱵᱮᱜᱚᱨ ᱟᱯᱮ ᱨᱮᱱ ᱫᱚ ᱪᱤᱞᱤ ᱵᱚᱸᱜᱟ ᱵᱩᱨᱩ ᱠᱚ ᱢᱮᱱᱟᱜ ᱠᱚ ᱛᱟᱯᱮᱭᱟ? ᱛᱷᱚᱲᱟ ᱜᱟᱱᱮᱢ ᱵᱟᱜᱟ ᱵᱟᱜᱤ ᱞᱮᱠᱷᱟᱱ ᱵᱷᱟᱜᱮ ᱠᱚᱜᱼᱟ, ᱟᱨ ᱵᱟᱝᱠᱷᱟᱱ ᱡᱩᱜᱽᱜᱤ ᱥᱟᱱᱛᱤ ᱠᱟᱛᱮᱢ ᱧᱮᱞ ᱫᱟᱲᱮᱭᱟᱜᱼᱟ᱾" ᱞᱩᱞᱠᱟᱹᱭ ᱩᱭᱦᱟᱹᱨ ᱛᱤᱭᱳᱜ ᱠᱮᱫᱟ, ᱥᱚᱱᱟᱛᱚᱱ ᱵᱟᱹᱵᱩ ᱫᱚ ᱵᱟᱹᱲᱤᱡ ᱫᱚ ᱵᱟᱭ ᱢᱮᱱ ᱟᱠᱟᱫᱟ᱾ ᱮᱱ ᱦᱤᱞᱳᱜ ᱛᱚᱞᱟᱥ ᱛᱚᱞᱟᱥ ᱛᱮ ᱥᱩᱨ ᱨᱮᱜᱮ ᱢᱮᱱᱟᱜ ᱥᱚᱥᱚᱜᱷᱩᱴᱩ ᱟᱛᱳ ᱨᱮ ᱯᱷᱩᱪᱩ ᱚᱡᱷᱟᱭ ᱯᱟᱸᱡᱟ ᱧᱟᱢ ᱠᱮᱫᱮᱭᱟ ᱟᱨ ᱥᱟᱱᱟᱢᱟᱜ ᱠᱟᱛᱷᱟᱭ ᱞᱟᱹᱭ ᱵᱩᱡᱷᱟᱹᱣ ᱟᱫᱮᱭᱟ᱾ ᱟᱸᱡᱚᱢ ᱠᱟᱛᱮ ᱯᱷᱩᱪᱩ ᱚᱡᱷᱟᱭ ᱢᱮᱱ ᱠᱮᱫᱟ, "ᱴᱷᱤᱠ ᱜᱮᱭᱟ ᱵᱟᱹᱵᱩ, ᱫᱩᱲᱩᱵ ᱢᱮ, ᱠᱟᱹᱴᱤᱡ ᱥᱩᱱᱩᱢ ᱥᱟᱠᱟᱢᱤᱧ ᱧᱮᱞ ᱞᱮᱜᱮ᱾" ᱧᱮᱞ ᱛᱟᱭᱚᱢ ᱯᱷᱩᱪᱩ ᱚᱡᱷᱟᱭ ᱢᱮᱱ ᱠᱮᱫᱟ, "ᱵᱟᱹᱵᱩ, ᱫᱳᱥ ᱫᱚ ᱧᱟᱢᱚᱜ ᱠᱟᱱ ᱜᱮᱭᱟ᱾" ᱟᱹᱰᱤ ᱢᱚᱱᱮ ᱩᱨᱤᱡ ᱠᱟᱛᱮ ᱚᱡᱷᱟ ᱥᱮᱡ ᱠᱚᱭᱚᱜ ᱠᱟᱛᱮ ᱞᱩᱞᱠᱟᱹᱭ ᱢᱮᱱ ᱠᱮᱫᱟ, "ᱪᱮᱫ ᱞᱮᱠᱟ?" ᱥᱩᱱᱩᱢ ᱥᱟᱠᱟᱢ ᱨᱮ ᱠᱚᱭᱚᱜ ᱵᱤᱫ ᱠᱟᱛᱮ ᱚᱡᱷᱟᱭ ᱢᱮᱱ ᱠᱮᱫᱟ, "ᱵᱟᱹᱵᱩ, ᱧᱤᱫᱟᱹ ᱵᱮᱲᱟ ᱚᱱᱟ ᱠᱚᱨᱮ ᱢᱤᱫᱴᱟᱝ ᱮ ᱫᱟᱬᱟ ᱵᱟᱲᱟᱭᱟ ᱟᱨ ᱩᱱᱤ ᱜᱮᱭ ᱱᱚᱝᱠᱟᱭᱮᱫᱟ᱾" ᱞᱩᱞᱠᱟᱹ ᱢᱤᱫ ᱰᱷᱚᱠ ᱩᱞᱤ ᱫᱟᱜ ᱮ ᱩᱫ ᱠᱮᱫᱟ᱾ ᱚᱡᱷᱟᱭ ᱢᱮᱱ ᱠᱮᱫᱟ, "ᱛᱚᱵᱮ ᱵᱚᱛᱚᱨ ᱨᱮᱭᱟᱜ ᱫᱚ ᱪᱮᱫ ᱦᱚᱸ ᱵᱟᱹᱱᱩᱜᱼᱟ᱾ ᱱᱚᱣᱟ ᱠᱚᱫᱚ ᱡᱷᱚᱛᱚᱧ ᱵᱟᱜᱟᱣ ᱫᱟᱲᱮᱭᱟᱜᱼᱟ᱾ ᱥᱚᱭᱫᱚᱢ, ᱚᱲᱟᱜ ᱛᱚᱞ ᱛᱩᱲᱤᱧ ᱯᱟᱲᱦᱟᱣ ᱜᱚᱫ ᱟᱢ ᱠᱟᱱᱟ, ᱚᱲᱟᱜ ᱫᱷᱟᱨᱮ ᱫᱷᱟᱨᱮ ᱛᱮ ᱯᱮ ᱫᱷᱟᱣ ᱪᱩᱨᱩᱡ ᱟᱹᱪᱩᱨ ᱢᱮ᱾ ᱱᱤᱭᱟᱹᱛᱮ ᱡᱩᱫᱤ ᱵᱟᱝ ᱜᱟᱱᱚᱜᱼᱟ, ᱮᱸᱰᱮᱠᱷᱟᱱ ᱥᱮᱱ ᱠᱟᱛᱮᱫ ᱵᱮᱥ ᱚᱠᱚᱡ ᱤᱧ ᱠᱟᱹᱢᱤ ᱦᱚᱴᱚ ᱠᱟᱜᱼᱟ᱾" ᱛᱩᱲᱤ ᱯᱚᱴᱞᱟ ᱯᱚᱠᱮᱴ ᱨᱮ ᱥᱟᱢᱵᱟᱣ ᱠᱟᱛᱮᱫ ᱚᱲᱟᱜ ᱮ ᱢᱚᱦᱰᱟᱣ ᱮᱱᱟ ᱞᱩᱞᱠᱟᱹ ᱥᱚᱨᱮᱱ᱾ ᱦᱤᱱᱟᱹ ᱱᱤᱭᱟᱹᱭ ᱩᱭᱦᱟᱹᱨ ᱤᱫᱤᱭᱮᱫᱟ, ᱨᱚᱛᱚᱱ ᱦᱚᱸᱭ ᱨᱟᱹᱜᱤᱭᱟᱭ ᱠᱟᱱ ᱜᱮᱭᱟ᱾ ᱩᱭᱦᱟᱹᱨ ᱡᱚᱝ ᱠᱟᱱᱟᱭ, ᱛᱟᱦᱞᱮ ᱵᱩᱡᱽ ᱥᱩᱡᱽ ᱠᱟᱛᱮᱫ ᱜᱮ ᱡᱟᱹᱱᱤᱡ ᱨᱚᱛᱚᱱ ᱫᱚ ᱱᱚᱝᱠᱟᱱ ᱚᱲᱟᱜ ᱨᱮᱭ ᱥᱟᱢᱵᱟᱣ ᱠᱤᱫᱤᱧᱟ᱾ ᱛᱷᱟᱱᱟ ᱠᱚ ᱥᱟᱥᱚᱱᱮᱫ ᱡᱟᱦᱟᱸᱭ, ᱚᱱᱠᱟᱱ ᱠᱟᱹᱢᱤᱭᱟᱹ ᱦᱚᱲ ᱪᱮᱛᱟᱱ ᱨᱮᱦᱚᱸ ᱦᱚᱲᱟᱜ ᱠᱟᱹᱨᱫᱷᱟᱹᱱᱤ᱾ ᱱᱚᱝᱠᱟ ᱦᱟᱱᱟ ᱱᱚᱣᱟ ᱩᱭᱦᱟᱹᱨ ᱛᱩᱞᱩᱡ ᱚᱲᱟᱜ ᱮ ᱛᱤᱭᱳᱜ ᱠᱮᱫᱟ᱾ ᱚᱡᱷᱟᱣᱟᱜ ᱠᱟᱹᱢᱤ ᱨᱮ ᱯᱟᱹᱛᱭᱟᱹᱣ ᱫᱚᱦᱚ ᱠᱟᱛᱮᱫ ᱠᱤᱫᱩᱵ ᱡᱚᱢ ᱵᱟᱲᱟ ᱠᱟᱛᱮᱫ ᱠᱚ ᱡᱟᱹᱯᱤᱫ ᱠᱮᱫᱟ᱾ ᱛᱟᱞᱟ ᱧᱤᱫᱟᱹ ᱡᱟᱹᱯᱤᱫ ᱮᱵᱷᱮᱱ ᱮᱱᱟ ᱠᱚ ᱱᱟᱯᱟᱭ ᱜᱮ᱾ ᱥᱚᱲᱛᱟ ᱟᱹᱪᱩᱨ ᱵᱟᱲᱟ ᱠᱟᱛᱮᱫ ᱫᱚᱦᱲᱟ ᱡᱟᱹᱯᱤᱫ ᱨᱮᱭᱟᱜ ᱠᱚ ᱠᱩᱨᱩᱢᱩᱴᱩ ᱠᱮᱫᱟ᱾ ᱡᱟᱹᱯᱤᱫ ᱦᱮᱡ ᱜᱚᱫᱚᱜ ᱠᱟᱱᱟ, ᱚᱸᱜ ᱥᱟᱰᱮ ᱟᱸᱡᱚᱢ ᱮᱱᱟ᱾ ᱚᱠᱚᱭ ᱪᱚ ᱢᱮᱫ ᱮ ᱚᱨ ᱪᱟᱦᱟᱵ ᱠᱮᱫ ᱛᱟᱹᱠᱤᱱ ᱞᱮᱠᱟ ᱠᱤᱱ ᱮᱵᱷᱮᱱ ᱮᱱᱟ᱾ ᱞᱩᱞᱠᱟᱹ ᱨᱤᱱᱤᱡ ᱛᱮᱫ ᱵᱚᱛᱚᱨ ᱢᱮᱥᱟ ᱨᱟᱦᱟ ᱛᱮᱭ ᱢᱮᱱ ᱠᱮᱫᱟ, "ᱟᱸᱡᱚᱢ ᱠᱮᱫᱟᱢ?" ᱞᱩᱞᱠᱟᱹ ᱢᱩ ᱦᱚᱨ ᱛᱮᱭ ᱦᱩᱸ ᱠᱮᱫᱟ᱾ ᱜᱤᱛᱤᱡ ᱠᱷᱚᱱᱮ ᱫᱩᱲᱩᱵ ᱮᱱᱟ᱾ ᱥᱩᱨ ᱨᱮ ᱫᱚᱦᱚ ᱟᱠᱟᱫ ᱞᱟᱹᱴᱷᱤ ᱥᱮᱱ ᱢᱤᱫ ᱫᱷᱟᱣ ᱮ ᱠᱚᱭᱚᱜ ᱟᱫᱟ᱾ ᱨᱤᱱᱤᱡ ᱛᱮᱫ ᱦᱚᱸᱭ ᱫᱩᱲᱩᱵ ᱮᱱᱟ᱾ ᱮᱸᱜᱟᱛ ᱛᱮᱫ ᱫᱚ ᱪᱮᱴᱷᱟ ᱠᱟᱛᱮ ᱜᱮ ᱜᱤᱛᱤᱡ ᱛᱷᱤᱨ ᱟᱠᱟᱱᱟ᱾ ᱨᱤᱱᱤᱡ ᱛᱮᱫ ᱞᱩᱞᱠᱟᱹᱣᱟᱜ ᱢᱮᱫᱦᱟ ᱥᱮᱫ ᱜᱷᱟᱹᱲᱤ ᱜᱷᱟᱹᱲᱤ ᱠᱚᱭᱚᱜ ᱛᱟᱞ ᱨᱮᱜᱮ ᱡᱟᱹᱯᱤᱫ ᱟᱠᱟᱫ ᱜᱤᱫᱽᱨᱟᱹᱭ ᱠᱚᱭᱚᱜ ᱟᱫᱮᱭᱟ᱾ ᱡᱟᱸᱜᱟ ᱥᱮᱱ ᱮ ᱚᱭᱚ ᱡᱩᱛ ᱠᱟᱫᱮ ᱛᱟᱭᱚᱢ ᱡᱤᱛᱟᱹ ᱛᱟᱭᱮ ᱢᱮᱛᱟᱭ ᱠᱟᱱᱟ, "ᱛᱮᱦᱮᱧ ᱫᱚ ᱟᱞᱚᱢ ᱚᱰᱚᱠᱚᱜᱼᱟ᱾" ᱞᱩᱞᱠᱟᱹ ᱥᱤᱜᱟᱨᱮᱴ ᱮ ᱫᱷᱚᱨᱟᱣ ᱠᱮᱫᱟ᱾ ᱦᱚᱲ ᱠᱚ ᱞᱟᱹᱜᱤᱫ ᱜᱮ ᱥᱤᱜᱟᱨᱮᱴ ᱮ ᱟᱹᱜᱩ ᱠᱟᱜᱼᱟ᱾ ᱱᱮᱥᱟ ᱫᱚ ᱵᱟᱹᱱᱩᱜ ᱛᱟᱭ ᱞᱮᱠᱟᱜᱮ᱾ ᱦᱚᱲ ᱠᱚ ᱥᱟᱶ ᱮ ᱧᱩ ᱛᱩᱞᱩᱡ ᱞᱮᱠᱷᱟᱱ ᱨᱤᱱᱤᱡ ᱛᱮᱫ ᱜᱮᱭ ᱢᱟᱱᱟ ᱜᱚᱫᱮᱭᱟ᱾ ᱢᱮᱱᱠᱷᱟᱱ ᱱᱤᱛᱚᱜ ᱫᱚ ᱵᱟᱭ ᱢᱟᱱᱟᱭᱮ ᱠᱟᱱᱟ᱾ ᱠᱮᱴᱮᱡ ᱟᱨ ᱥᱟᱦᱚᱥ ᱢᱚᱱᱮᱭᱟᱱ ᱜᱮᱭᱟᱭ ᱞᱩᱞᱠᱟᱹ᱾ ᱟᱹᱰᱤ ᱵᱟᱝ ᱵᱷᱟᱜᱮ ᱡᱟᱭᱜᱟ, ᱧᱤᱫᱟᱹ ᱧᱩᱛᱟᱹ ᱵᱚᱛᱚᱨ ᱫᱮᱭᱟ ᱠᱟᱛᱮ ᱰᱤᱭᱩᱴᱤ ᱟᱠᱟᱫᱟ᱾ ᱢᱮᱱᱠᱷᱟᱱ ᱱᱤᱛᱚᱜ ᱫᱚ ᱵᱟᱝ ᱫᱚ ᱜᱤᱫᱽᱨᱟᱹ ᱟᱛᱮᱫ ᱢᱮᱱᱟᱭ ᱛᱮ, ᱵᱟᱝ ᱫᱚ ᱪᱮᱫ ᱵᱚᱛᱚᱨ ᱛᱮ, ᱚᱱᱛᱚᱨ ᱫᱚ ᱡᱟᱫᱜᱚᱜ ᱠᱟᱱ ᱛᱟᱭ ᱜᱮᱭᱟ᱾ ᱟᱨᱦᱚᱸ ᱡᱟᱹᱨᱩᱲ ᱡᱚᱠᱷᱟᱱ ᱵᱚᱫᱢᱟᱭᱥᱤ ᱠᱩᱢᱵᱽᱲᱳ ᱮᱢᱟᱱ ᱦᱚᱲ ᱦᱚᱸ ᱢᱤᱫ ᱵᱟᱨᱮ ᱯᱤᱴᱟᱹᱣ ᱵᱟᱲᱟ ᱟᱠᱟᱫ ᱠᱚᱜᱮᱭᱟ᱾ ᱚᱱᱟ ᱠᱚᱭ ᱩᱭᱦᱟᱹᱨ ᱞᱮᱠᱷᱟᱱ ᱨᱟᱹᱜᱤ ᱦᱚᱸ ᱦᱮᱡ ᱟᱭ ᱠᱟᱱᱟ, ᱨᱚᱛᱚᱱ ᱦᱚᱸᱭ ᱨᱟᱹᱜᱤᱭᱟᱭ ᱠᱟᱱᱟ᱾ ᱢᱤᱫ ᱫᱷᱟᱣ ᱟᱸᱡᱚᱢ ᱠᱟᱛᱮᱫ ᱜᱮ ᱨᱟᱜ ᱫᱚ ᱟᱫᱚ ᱵᱟᱝ ᱟᱸᱡᱚᱢ ᱞᱮᱱᱟ᱾ ᱱᱚᱣᱟ ᱫᱚ ᱚᱡᱷᱟᱣᱟᱜ ᱠᱟᱹᱢᱤ ᱜᱮ ᱠᱟᱹᱴᱤᱡ ᱠᱟᱹᱢᱤ ᱨᱮ ᱞᱟᱜᱟᱣ ᱟᱠᱟᱱᱟ ᱢᱮᱱ ᱛᱮᱠᱤᱱ ᱩᱭᱦᱟᱹᱨ ᱛᱤᱭᱳᱜ ᱠᱮᱫᱟ᱾ ᱵᱮᱸᱜᱮᱫ ᱵᱮᱸᱜᱮᱫ ᱛᱮ ᱥᱤᱢ ᱨᱟᱜ ᱠᱤᱱ ᱟᱸᱡᱚᱢ ᱠᱮᱫ ᱠᱷᱟᱱ ᱢᱟᱨᱥᱟᱞ ᱫᱟᱨᱟᱭ ᱠᱟᱱᱟ ᱩᱭᱦᱟᱹᱨ ᱛᱮᱠᱤᱱ ᱡᱟᱹᱯᱤᱫ ᱫᱚᱦᱲᱟ ᱠᱮᱫᱟ᱾ ᱫᱚᱥᱟᱨ ᱦᱤᱞᱳᱜ ᱥᱮᱛᱟᱜ ᱨᱮ ᱨᱚᱛᱚᱱ ᱦᱮᱡ ᱠᱟᱛᱮ ᱢᱩᱞᱩᱡ ᱢᱟᱪᱷᱟ ᱞᱟᱸᱫᱟ ᱠᱟᱛᱮᱭ ᱢᱮᱱ ᱜᱚᱫ ᱠᱮᱫᱟ, "ᱥᱚᱨᱮᱱ ᱫᱟ, ᱪᱮᱫ ᱞᱮᱠᱟ ᱢᱮᱱᱟᱜ ᱢᱮᱭᱟ? ᱪᱮᱫ ᱞᱮᱠᱟ ᱵᱩᱡᱷᱟᱹᱜ ᱠᱟᱱᱟ ᱱᱚᱣᱟ ᱠᱟᱥᱤᱰᱤ ᱟᱛᱳ?" "ᱟᱨ ᱪᱮᱫ ᱞᱮᱠᱟ ᱵᱩᱡᱷᱟᱹᱜᱼᱟ ᱨᱚᱛᱚᱱ ᱵᱟᱹᱵᱩ, ᱚᱱᱟ ᱫᱚ ᱟᱞᱮ ᱜᱮᱞᱮ ᱵᱩᱡᱷᱟᱹᱣ ᱮᱫᱟ," ᱢᱮᱱ ᱠᱟᱛᱮᱫ ᱜᱮ ᱫᱩᱲᱩᱵ ᱮ ᱢᱮᱛᱟ ᱫᱮᱭᱟ ᱟᱨ ᱜᱷᱚᱴᱟᱣ ᱟᱠᱟᱱ ᱥᱟᱱᱟᱢ ᱜᱷᱚᱴᱚᱱᱟᱭ ᱞᱟᱹᱭ ᱟᱸᱡᱚᱢ ᱟᱫᱮᱭᱟ᱾ ᱚᱡᱷᱟ ᱠᱟᱹᱢᱤ ᱛᱮᱦᱚᱸ ᱡᱮ ᱵᱟᱝ ᱟᱴᱚᱠ ᱞᱮᱱᱟ, ᱱᱚᱣᱟ ᱦᱚᱸᱭ ᱞᱟᱹᱭ ᱟᱫᱮᱭᱟ᱾ ᱟᱨᱦᱚᱸᱭ ᱞᱟᱹᱭ ᱟᱫᱮᱭᱟ ᱡᱮ ᱱᱚᱣᱟ ᱚᱲᱟᱜ ᱨᱮᱫᱚ ᱟᱫᱚ ᱵᱟᱝ ᱞᱮ ᱛᱟᱦᱮᱱᱟ, ᱛᱤᱦᱤᱧ ᱜᱮ ᱟᱢ ᱫᱚ ᱮᱴᱟᱜ ᱚᱲᱟᱜ ᱧᱮᱞ ᱟᱞᱮ ᱢᱮ᱾ ᱞᱩᱞᱠᱟᱹ ᱨᱤᱱᱤᱡ ᱛᱮᱫ ᱦᱚᱸ ᱨᱚᱛᱚᱱ ᱪᱮᱛᱟᱱ ᱱᱟᱥᱮ ᱮᱫᱽᱨᱮ ᱦᱮᱡ ᱟᱭ ᱠᱟᱱ ᱨᱮᱦᱚᱸ, ᱵᱮᱣᱦᱟᱨ ᱨᱮᱫᱚ ᱵᱟᱝ ᱠᱚ ᱥᱟᱵ ᱦᱚᱪᱚ ᱞᱮᱱᱟ᱾ ᱪᱟ ᱠᱚ ᱧᱩ ᱢᱤᱫ ᱠᱮᱫ ᱛᱮ ᱨᱚᱛᱚᱱᱮ ᱢᱮᱱ ᱠᱮᱫᱟ, "ᱥᱚᱨᱮᱱ ᱫᱟ, ᱛᱮᱦᱮᱧ ᱫᱚᱧ ᱧᱮᱞ ᱞᱮᱜᱮ, ᱩᱱᱫᱚ ᱜᱟᱯᱟ ᱮᱴᱟᱜ ᱚᱲᱟᱜ ᱫᱚᱧ ᱛᱚᱞᱟᱥᱟᱢᱟ᱾" ᱞᱩᱞᱠᱟᱹᱭ ᱢᱮᱱ ᱠᱮᱫᱟ, "ᱜᱟᱯᱟ ᱢᱟᱯᱟ ᱫᱚ ᱵᱟᱝ, ᱵᱟᱨ ᱧᱤᱫᱟᱹ ᱞᱮ ᱧᱮᱞ ᱠᱮᱫᱟ, ᱟᱢ ᱫᱚ ᱛᱤᱦᱤᱧ ᱜᱮ ᱧᱮᱞ ᱢᱮ᱾ ᱵᱟᱨ ᱢᱟᱦᱟ ᱡᱟᱞᱮ ᱯᱟᱨᱚᱢ ᱠᱮᱫᱟ ᱵᱟᱝ, ᱢᱚᱱᱮ ᱦᱩᱭᱮᱱᱟ ᱵᱟᱨ ᱥᱮᱨᱢᱟ ᱞᱮ ᱯᱟᱨᱚᱢ ᱠᱮᱫᱟ᱾" ᱨᱚᱛᱚᱱᱮ ᱢᱮᱱ ᱨᱩᱣᱟᱹᱲ ᱠᱮᱫᱟ, "ᱴᱷᱤᱠ ᱜᱮᱭᱟ ᱥᱚᱨᱮᱱ ᱫᱟ, ᱧᱮᱞ ᱢᱟᱱᱮ ᱚᱲᱟᱜ ᱫᱚᱧ ᱧᱮᱞᱟᱢ ᱠᱟᱱᱟ, ᱛᱚᱵᱮ ᱤᱧ ᱟᱨ ᱤᱧ ᱨᱮᱱ ᱜᱟᱛᱮ ᱛᱤᱦᱤᱧ ᱧᱤᱫᱟᱹ ᱟᱢᱟᱜ ᱱᱚᱣᱟ ᱯᱤᱸᱰᱟᱹ ᱨᱮᱞᱤᱧ ᱜᱤᱛᱤᱡᱼᱟ᱾ ᱧᱮᱞ ᱦᱩᱭᱩᱜᱼᱟ ᱪᱤᱞᱤ ᱦᱤᱡᱩᱜ ᱠᱟᱱᱟ ᱚᱠᱟ ᱥᱮᱱ ᱠᱷᱚᱱ᱾ ᱛᱤᱦᱤᱧ ᱢᱚᱛᱚ ᱫᱚ ᱵᱟᱝ, ᱛᱤᱱ ᱫᱤᱱ ᱮᱴᱟᱜ ᱚᱲᱟᱜ ᱵᱟᱹᱧ ᱡᱚᱜᱟᱲᱟᱢ ᱠᱟᱱ, ᱩᱱ ᱫᱤᱱ ᱫᱚᱞᱤᱧ ᱦᱚᱨᱦᱚ ᱯᱮᱭᱟ, ᱴᱷᱤᱠ ᱜᱮᱭᱟ?" ᱡᱷᱟᱹᱞ ᱥᱟᱦᱮᱫ ᱟᱲᱟᱜ ᱠᱟᱛᱮ ᱞᱩᱞᱠᱟᱹᱭ ᱢᱮᱱ ᱠᱮᱫᱟ, "ᱴᱷᱤᱠ ᱜᱮᱭᱟ, ᱛᱚᱵᱮ ᱡᱚᱠᱷᱚᱱᱮᱢ ᱢᱮᱱ ᱮᱫᱟ, ᱧᱮᱞ ᱞᱮᱢ᱾ ᱛᱚᱵᱮ ᱤᱧᱟᱹᱜ ᱫᱚ ᱱᱚᱣᱟ ᱚᱲᱟᱜ ᱨᱮ ᱛᱟᱦᱮᱸ ᱨᱮᱭᱟᱜ ᱥᱟᱱᱟ ᱫᱚ ᱵᱟᱹᱱᱩᱜ ᱛᱤᱧᱟᱹ᱾" ᱞᱩᱞᱠᱟᱹ ᱟᱹᱰᱤ ᱠᱟᱛᱷᱟᱭ ᱢᱮᱱ ᱡᱷᱟᱜ ᱠᱮᱫ ᱨᱮᱦᱚᱸ ᱨᱚᱛᱚᱱ ᱫᱚ ᱵᱟᱭ ᱨᱟᱹᱜᱤ ᱞᱮᱱᱟ᱾ ᱢᱩᱞᱩᱡ ᱢᱟᱪᱷᱟ ᱨᱚᱲ ᱟᱛᱮ ᱜᱮᱭ ᱨᱚᱲ ᱯᱟᱨᱚᱢ ᱠᱮᱫᱟ, "ᱟᱹᱰᱤ ᱦᱚᱲ ᱩᱯᱜᱟᱹᱨ ᱦᱚᱲ ᱛᱚ, ᱠᱟᱹᱢᱤ ᱡᱚᱦᱚᱲ ᱨᱮᱜᱮᱭ ᱛᱟᱦᱮᱱᱟ ᱟᱨ ᱰᱟᱹᱱ ᱵᱷᱩᱛ ᱮᱢᱟᱱ ᱞᱮᱠᱟᱱᱟᱜ ᱵᱷᱳᱭᱛᱤᱠ ᱫᱚ ᱮᱠᱟᱞ ᱜᱮ ᱵᱟᱭ ᱯᱟᱹᱛᱭᱟᱹᱣᱟᱜᱼᱟ᱾" ᱧᱤᱫᱟᱹ ᱵᱮᱲᱟ ᱞᱩᱞᱠᱟᱹ ᱛᱟᱠᱚ ᱫᱚ ᱚᱲᱟᱜ ᱨᱮ ᱟᱨ ᱨᱚᱛᱚᱱ ᱟᱨ ᱨᱚᱛᱚᱱ ᱨᱮᱱ ᱜᱟᱛᱮ ᱨᱩᱯᱟᱹ ᱛᱟᱹᱠᱤᱱ ᱫᱚ ᱯᱤᱸᱰᱟᱹ ᱨᱮᱠᱤᱱ ᱜᱤᱛᱤᱡ ᱮᱱᱟ᱾ ᱞᱩᱞᱠᱟᱹ ᱛᱟᱠᱚ ᱫᱚ ᱫᱷᱤᱨ ᱢᱚᱱᱮ ᱛᱮᱠᱚ ᱡᱟᱹᱯᱤᱫ ᱠᱮᱫᱟ ᱟᱨ ᱨᱚᱛᱚᱱ ᱛᱟᱹᱠᱤᱱ ᱫᱚ ᱠᱷᱮᱭᱟᱥ ᱨᱮᱜᱮ ᱠᱤᱱ ᱛᱟᱦᱮᱸᱭᱮᱱᱟ᱾ ᱦᱮᱸ, ᱛᱮᱦᱮᱧ ᱧᱤᱫᱟᱹ ᱦᱚᱸ ᱚᱱᱠᱟ ᱥᱟᱰᱮ ᱟᱸᱡᱚᱢᱮᱱᱟ᱾ ᱮᱱᱦᱚᱸ ᱞᱩᱞᱠᱟᱹ ᱛᱟᱠᱚ ᱫᱚ ᱵᱩᱡᱽ ᱛᱤᱭᱳᱜ ᱠᱟᱛᱮᱫ ᱦᱚᱸ ᱦᱩᱲᱠᱟᱹᱨ ᱡᱷᱤᱡ ᱠᱟᱛᱮᱫ ᱧᱤᱫᱟᱹ ᱫᱚ ᱵᱟᱠᱚ ᱩᱰᱩᱠ ᱞᱮᱱᱟ᱾ ᱨᱤᱱᱤᱡ ᱛᱮᱫᱟᱜ ᱠᱟᱛᱷᱟ ᱛᱮ ᱯᱟᱪᱮᱫ ᱡᱟᱦᱟᱱᱟᱜ ᱦᱩᱭᱩᱜ, ᱱᱚᱣᱟ ᱩᱭᱦᱟᱹᱨ ᱛᱮ᱾ ᱥᱮᱛᱟᱜ ᱵᱮᱲᱟ ᱵᱮᱨᱮᱫ ᱠᱟᱛᱮ ᱞᱩᱞᱠᱟᱹᱭ ᱧᱮᱞ ᱠᱮᱫ ᱠᱤᱱᱟᱹ, ᱵᱤᱪᱷᱟᱹᱱᱟ ᱨᱮ ᱵᱟᱱᱟ ᱦᱚᱲ ᱜᱮ ᱵᱟᱹᱱᱩᱜ ᱠᱤᱱᱟᱹ᱾ ᱟᱸᱜᱚᱪ ᱛᱤᱭᱳᱜ ᱜᱚᱫ ᱠᱮᱫᱟᱭ, ᱴᱷᱤᱠ ᱩᱱᱠᱤᱱ ᱯᱩᱞᱠᱟᱹ ᱫᱚ ᱡᱟᱹᱱᱤᱡ ᱧᱤᱫᱟᱹ ᱨᱮᱜᱮ ᱨᱟᱜ ᱟᱸᱡᱚᱢ ᱛᱮᱠᱤᱱ ᱫᱟᱹᱲ ᱛᱟᱵ ᱟᱠᱟᱫᱟ᱾ ᱤᱱᱟᱹ ᱩᱭᱦᱟᱹᱨ ᱢᱩᱪᱟᱹᱫ ᱛᱚᱨᱟ ᱴᱷᱚᱠ ᱴᱷᱚᱠ ᱠᱟᱴ ᱢᱟᱜ ᱨᱮᱭᱟᱜ ᱥᱟᱰᱮ ᱞᱩᱞᱠᱟᱹᱭ ᱟᱸᱡᱚᱢ ᱧᱟᱢ ᱠᱮᱫᱟ᱾ ᱧᱮᱞ ᱧᱟᱢ ᱠᱮᱫ ᱠᱤᱱᱟᱭ ᱨᱚᱛᱚᱱ ᱟᱨ ᱨᱩᱯᱟᱹ ᱡᱷᱟᱲ ᱨᱮ ᱢᱟᱫ ᱠᱤᱱ ᱢᱟᱢᱟᱜ ᱠᱟᱱᱟ᱾ ᱥᱮᱱ ᱴᱷᱮᱥᱟᱣ ᱮᱱᱟᱭ ᱩᱱᱠᱤᱱ ᱴᱷᱮᱱ᱾ ᱧᱤᱫᱟᱹ ᱚᱱᱟ ᱥᱟᱰᱮ ᱟᱸᱡᱚᱢ ᱨᱮᱭᱟᱜ ᱠᱟᱛᱷᱟ ᱜᱮ ᱱᱟᱦᱟᱜ ᱮ ᱮᱦᱚᱵᱟ, ᱚᱱᱟ ᱞᱟᱦᱟᱭ ᱠᱩᱞᱤᱭᱮᱫ ᱠᱤᱱᱟᱹ, "ᱨᱚᱛᱚᱱ ᱵᱟᱹᱵᱩ, ᱥᱮᱛᱟᱜ ᱯᱟᱭᱟᱨ ᱨᱮ ᱢᱟᱫ ᱫᱚ ᱪᱮᱫᱟᱜ ᱵᱮᱱ ᱢᱟᱜ ᱮᱫᱟ? ᱪᱮᱫ ᱠᱟᱹᱢᱤ ᱨᱮᱵᱮᱱ ᱞᱟᱜᱟᱣᱟ?" ᱨᱚᱛᱚᱱ ᱢᱤᱫ ᱢᱚᱱᱮᱛᱮᱭ ᱢᱟᱢᱟᱜ ᱠᱟᱱ ᱢᱟᱫ ᱢᱟᱢᱟᱜ ᱛᱷᱤᱨ ᱠᱟᱛᱮᱭ ᱢᱮᱱ ᱠᱮᱫᱟ, "ᱵᱩᱡᱽ ᱮᱫᱟᱢ ᱥᱚᱨᱮᱱ ᱫᱟ, ᱚᱠᱟ ᱡᱚᱠᱷᱮᱡ ᱪᱚᱝ ᱚᱠᱟ ᱞᱮᱠᱟᱭ ᱦᱚᱭᱮᱫ ᱡᱚᱠᱷᱮᱡ, ᱚᱱᱮ ᱚᱱᱟᱴᱟᱜ ᱢᱟᱫ ᱛᱮ ᱱᱚᱣᱟᱴᱟᱜ ᱢᱟᱫ ᱫᱟᱞᱚᱜ ᱠᱟᱱᱛᱮ ᱱᱚᱣᱟ ᱨᱮᱭᱟᱜ ᱢᱟᱫ ᱰᱚᱜᱽ ᱛᱮ ᱟᱢᱟᱜ ᱚᱲᱟᱜ ᱨᱮᱭᱟᱜ ᱴᱤᱱ ᱪᱟᱞ ᱜᱩᱛᱩᱜ ᱡᱚᱠᱷᱮᱡ ᱜᱮ ᱚᱸᱜ ᱚᱸᱜ ᱥᱟᱰᱮ ᱠᱟᱱᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱞᱮ ᱚᱱᱟ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾